ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱱᱟᱣᱟᱛᱮ ᱟᱨ ᱢᱤᱫᱴᱟᱝ ᱮᱡᱮᱱᱰᱟᱭ ᱥᱟᱢᱟᱝ ᱠᱮᱜᱼᱟ᱾ ᱟᱫᱚ ᱚᱱᱟ ᱮᱡᱮᱱᱰᱟ ᱪᱮᱫ ᱠᱟᱱᱟ, ᱚᱱᱟ ᱤᱫᱤ ᱠᱟᱛᱮ ᱜᱮᱵᱚ ᱵᱟᱰᱟᱭ ᱞᱮᱜᱮ᱾ ᱡᱟᱦᱟᱸ ᱞᱮᱠᱟ ᱢᱟᱲᱟᱝ ᱟᱜ ᱮᱡᱮᱱᱰᱟ ᱠᱚ, ᱥᱤᱫᱩ ᱠᱟᱹᱱᱦᱩ ᱰᱟᱠ ᱴᱤᱠᱤᱴ, SPT, CNT, Ol Chiki, Jharkhand ᱫᱤᱥᱚᱢ, ᱡᱷᱟᱨᱠᱷᱚᱸᱰ ᱨᱮ ᱥᱟᱱᱛᱟᱲᱤ ᱵᱷᱟᱥᱟ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱩᱲᱤᱥᱥᱟ ᱨᱮ ᱥᱟᱱᱛᱟᱲᱤ ᱫᱤᱛᱤᱭᱚ ᱨᱟᱡᱽ ᱵᱷᱟᱥᱟ ᱦᱩᱭᱩᱜ ᱢᱟ, ᱥᱟᱨᱱᱟ ᱫᱷᱚᱨᱚᱢ ᱠᱳᱰ, ᱦᱟᱺᱰᱤ ᱵᱚᱫᱚᱞ ᱵᱮᱨᱮᱞ ᱫᱟᱜ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱟᱭᱢᱟ ᱜᱚᱴᱟᱝ ᱥᱚᱢᱟᱡᱽ ᱥᱩᱫᱷᱟᱹᱨ ᱠᱟᱹᱢᱤ ᱨᱮᱭᱟᱜ ᱮᱡᱮᱱᱰᱟᱭ ᱥᱟᱢᱟᱝ ᱟᱠᱟᱫᱼᱟ᱾ ᱚᱱᱟ ᱠᱷᱚᱱ ᱛᱤᱱᱟᱹᱜ ᱜᱟᱱ ᱫᱚ ᱜᱮᱞᱮ ᱵᱤᱞᱤᱭᱮᱱᱟ ᱟᱨ ᱛᱤᱱᱟᱹᱜ ᱜᱟᱱ ᱫᱚ ᱟᱛᱨᱟ ᱨᱮᱜᱮ ᱢᱮᱱᱟᱜᱼᱟ᱾ ᱟᱫᱚ ᱚᱱᱟ ᱥᱟᱶᱛᱮ ᱱᱤᱛᱚᱜᱟᱜ ᱱᱟᱣᱟ ᱮᱡᱮᱱᱰᱟ ᱫᱚ ᱦᱩᱭᱩᱜ ᱠᱟᱱᱟ, ᱟᱹᱛᱩ ᱨᱮ ᱥᱚᱝᱵᱤᱫᱷᱟᱱ ᱟᱨ ᱡᱚᱱᱚᱛᱚᱱᱛᱨᱚ ᱞᱟᱹᱜᱩ ᱫᱚᱨᱠᱟᱨ᱾ ᱢᱮᱱᱠᱷᱟᱱ ᱞᱟᱹᱜᱩᱜ ᱢᱟ᱾ ᱢᱮᱱᱠᱷᱟᱱ ᱪᱮᱫᱟᱜ? ᱪᱮᱫᱟᱜ ᱥᱮ ᱱᱤᱛᱚᱜ ᱫᱚ ᱫᱤᱥᱚᱢ ᱨᱮ ᱥᱟᱱᱟᱢ ᱦᱚᱲ ᱥᱚᱝᱵᱤᱫᱷᱟᱱ ᱨᱮᱭᱟᱜ ᱱᱤᱭᱚᱢ ᱞᱮᱠᱟᱛᱮ ᱢᱟᱱᱟᱣ ᱛᱮ ᱵᱟᱫᱽᱫᱷᱚ ᱦᱩᱭ ᱟᱠᱚ ᱠᱟᱱᱟ᱾ ᱚᱱᱟᱛᱮ ᱫᱤᱥᱚᱢ ᱱᱟᱯᱟᱭ ᱨᱮ ᱪᱟᱹᱞᱩ ᱟᱠᱟᱱᱟ᱾ ᱚᱱᱟ ᱤᱫᱤ ᱠᱟᱛᱮ ᱜᱮ ᱜᱚᱢᱠᱮ ᱥᱟᱞᱠᱷᱟᱱ ᱢᱩᱨᱢᱩ ᱦᱚᱸ ᱵᱤᱪᱟᱹᱨᱮ ᱥᱟᱢᱟᱝ ᱠᱮᱜᱼᱟ, ᱟᱹᱛᱩ ᱨᱮᱦᱚᱸ ᱥᱚᱝᱵᱤᱫᱷᱟᱱ ᱟᱨ ᱡᱚᱱᱚᱛᱚᱱᱛᱨᱚ ᱞᱟᱹᱜᱩᱜ ᱢᱟ᱾ ᱪᱮᱫᱟᱜ ᱥᱮ ᱱᱤᱛᱚᱜᱟᱜ ᱥᱚᱢᱚᱭ ᱨᱮ ᱟᱹᱛᱩ ᱨᱮᱭᱟᱜ ᱱᱤᱭᱚᱢ ᱡᱟᱦᱟᱸ ᱞᱮᱠᱟ ᱪᱟᱞᱟᱜ ᱠᱟᱱᱟ, ᱢᱚᱱᱮ ᱨᱮ ᱠᱩᱥᱤ ᱵᱟᱭ ᱵᱩᱡᱷᱟᱹᱜ ᱠᱟᱱᱟ᱾ ᱟᱨ ᱟᱵᱚ ᱟᱹᱫᱤᱵᱟᱹᱥᱤ ᱦᱚᱸ ᱢᱟᱲᱟᱝ ᱥᱮᱫ ᱵᱟᱝ ᱠᱚ ᱞᱟᱦᱟ ᱫᱟᱲᱮᱭᱟᱜ ᱠᱟᱱᱟ᱾ ᱟᱹᱛᱩ ᱨᱮ ᱡᱟᱦᱟᱸᱭ ᱥᱤᱠᱠᱷᱤᱛ ᱧᱚᱜ ᱢᱮᱱᱟᱭᱟ, ᱩᱱᱤ ᱟᱡᱟᱜ ᱢᱚᱱ ᱢᱩᱠᱷᱤ ᱟᱹᱛᱩ ᱨᱮ ᱥᱟᱥᱚᱱᱮ ᱪᱟᱹᱞᱩ ᱟᱠᱟᱫᱼᱟ᱾ ᱟᱹᱛᱩ ᱨᱮ ᱵᱚᱝᱥᱚᱜᱚᱛ ᱢᱟᱹᱡᱷᱤ ᱯᱟᱨᱜᱟᱱᱟ ᱵᱮᱵᱚᱥᱛᱷᱟ ᱪᱟᱹᱞᱩ ᱟᱠᱟᱱᱟ, ᱡᱟᱦᱟᱸ ᱫᱚ ᱟᱹᱛᱩ ᱦᱚᱲ ᱥᱟᱹᱦᱤ ᱵᱤᱪᱟᱹᱨ ᱟᱨ ᱥᱟᱹᱦᱤ ᱱᱮᱭᱟᱭ ᱵᱟᱝ ᱠᱚ ᱧᱟᱢ ᱫᱟᱲᱮᱭᱟᱜ ᱠᱟᱱᱟ᱾ ᱟᱹᱛᱩ ᱱᱤᱛᱚᱜ ᱵᱩᱞ ᱢᱟᱛᱟᱞ ᱢᱟᱹᱡᱷᱤᱭᱟᱜ ᱥᱟᱥᱚᱱ ᱛᱮ ᱪᱟᱞᱟᱜ ᱠᱟᱱᱟ᱾ ᱟᱹᱛᱩ ᱦᱚᱲ ᱥᱟᱹᱦᱤ ᱵᱤᱪᱟᱹᱨ, ᱥᱟᱹᱦᱤ ᱱᱮᱭᱟᱭ ᱵᱟᱝ ᱠᱚ ᱧᱟᱢᱮᱫ ᱛᱮ ᱱᱤᱡᱮᱨ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱛᱮᱠᱚ ᱵᱚᱲᱦᱮᱜ ᱠᱟᱱᱟ᱾ ᱡᱟᱦᱟᱸ ᱦᱤᱞᱳᱜ ᱟᱵᱚᱣᱟᱜ ᱫᱷᱚᱨᱚᱢ ᱞᱳᱯ ᱨᱮᱭᱟᱜ ᱦᱚᱸ ᱟᱜᱟᱢ ᱧᱮᱞ ᱧᱟᱢᱚᱜ ᱠᱟᱱᱟ᱾ ᱟᱨ ᱚᱱᱟ ᱥᱟᱶᱛᱮ ᱟᱜᱟᱢ ᱜᱟᱬᱟ ᱠᱚᱦᱚᱸ ᱦᱟᱨᱠᱮᱛ ᱥᱟᱥᱮᱛ ᱨᱮᱵᱚ ᱵᱟᱹᱜᱤ ᱚᱴᱚ ᱟᱠᱚ ᱠᱟᱱᱟ᱾ ᱟᱫᱚ ᱱᱚᱣᱟ ᱠᱚ ᱥᱩᱫᱷᱟᱹᱨ ᱟᱹᱜᱩᱭ ᱞᱟᱹᱜᱤᱫ ᱠᱷᱟᱱ ᱟᱹᱛᱩ ᱨᱮ ᱥᱚᱝᱵᱤᱫᱷᱟᱱ ᱟᱨ ᱡᱚᱱᱚᱛᱚᱱᱛᱨᱚ ᱟᱹᱭᱤᱱ ᱞᱟᱹᱜᱩ ᱡᱟᱹᱨᱩᱲ ᱠᱟᱱᱟ᱾ ᱚᱱᱟᱛᱮ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱜᱚᱴᱟ ᱫᱤᱥᱚᱢ ᱟᱱᱫᱳᱞᱚᱱᱮ ᱥᱟᱵ ᱨᱟᱠᱟᱵ ᱟᱠᱟᱫᱼᱟ ᱟᱨ ᱜᱚᱴᱟ ᱫᱤᱥᱚᱢ ᱟᱱᱫᱳᱞᱚᱱ ᱦᱚᱸ ᱛᱚᱸᱜᱮ ᱨᱮᱜᱮ ᱢᱮᱱᱟᱜᱼᱟ᱾ ᱡᱟᱦᱟᱸ ᱪᱮ ᱱᱚᱣᱟ ᱟᱱᱫᱳᱞᱚᱱ ᱨᱟᱥᱴᱨᱚᱯᱚᱛᱤ ᱴᱷᱮᱱ ᱛᱟᱨᱠᱚᱜ ᱢᱟ ᱟᱨ ᱟᱹᱛᱩ ᱨᱮ ᱥᱚᱝᱵᱤᱫᱷᱟᱱ ᱟᱨ ᱡᱚᱱᱚᱛᱚᱱᱛᱨᱚᱭ ᱞᱟᱹᱜᱩᱭ ᱢᱟ᱾ ᱥᱚᱝᱵᱤᱫᱷᱟᱱ ᱟᱨ ᱡᱚᱱᱚᱛᱚᱱᱛᱨᱚ ᱟᱹᱛᱩ ᱨᱮ ᱞᱟᱹᱜᱩ ᱞᱮᱱᱠᱷᱟᱱ ᱟᱵᱚᱣᱟᱜ ᱪᱮᱫ ᱯᱷᱟᱭᱫᱟ ᱦᱩᱭᱩᱜᱼᱟ, ᱫᱚᱥᱟᱨ ᱵᱷᱤᱰᱤᱭᱳ ᱨᱮᱵᱚ ᱵᱟᱰᱟᱭᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱚ ᱰᱤᱜᱟᱹᱭᱟ᱾ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ᱾